ᱢᱮᱱᱠᱷᱟᱱ ᱩᱱᱠᱩ ᱫᱚ ᱪᱚᱞᱚ, ᱩᱱᱠᱩᱣᱟᱜ ᱫᱩᱠ ᱦᱚᱸ ᱧᱮᱞ ᱛᱟᱨᱟ ᱦᱩᱭᱩᱜᱼᱟ, ᱟᱵᱚ ᱥᱩᱢᱩᱝ ᱫᱚ ᱵᱟᱝ, ᱪᱮ ᱤᱧ ᱥᱩᱢᱩᱝ ᱫᱚ ᱵᱟᱝ᱾ ᱪᱚᱞᱚ ᱛᱚᱵᱮ ᱪᱮᱫ ᱵᱚᱱ ᱩᱯᱟᱹᱭᱟ? ᱮᱱᱠᱷᱟᱱ ᱱᱩᱭ ᱱᱚᱣᱟᱭ ᱢᱮᱱ ᱠᱮᱜᱼᱟ, ᱮᱱᱠᱷᱟᱱ ᱪᱚᱞᱚ ᱤᱧ ᱜᱚᱴᱟ ᱟᱵᱚ ᱤᱱᱰᱤᱭᱟ ᱨᱮᱱᱟᱜ ᱠᱷᱚᱵᱚᱨᱤᱧ ᱯᱟᱥᱱᱟᱣᱟ᱾ ᱛᱟᱭᱚᱢ ᱜᱚᱴᱟ ᱟᱡᱟᱜ ᱫᱟᱭᱤᱛᱛᱚ ᱛᱟᱦᱮᱸ ᱠᱟᱱᱟ ᱠᱷᱚᱵᱚᱨ ᱯᱟᱥᱱᱟᱣ ᱨᱮᱭᱟᱜ᱾ ᱟᱫᱚ ᱢᱮᱱ ᱠᱮᱫᱟ, ᱡᱟᱦᱟᱸ ᱛᱤᱱᱟᱹᱜ ᱦᱚᱲ ᱜᱮᱵᱚᱱ ᱡᱟᱣᱨᱟ, ᱡᱟᱦᱟᱸ ᱞᱮᱠᱟ ᱜᱮᱵᱚᱱ ᱠᱟᱹᱢᱤ, ᱱᱚᱣᱟ ᱥᱚᱝᱜᱚᱴᱷᱚᱱ ᱫᱚ ᱡᱩᱫᱤ ᱵᱚᱱ ᱵᱮᱨᱮᱫᱟ, ᱥᱚᱝᱜᱚᱴᱷᱚᱱ ᱫᱣᱟᱨᱟ ᱜᱮ ᱡᱚᱛᱚ ᱵᱚᱱ ᱫᱟᱞ ᱫᱩᱜᱼᱟ᱾ ᱮᱱᱠᱷᱟᱱ ᱱᱩᱭ ᱥᱟᱶ ᱚᱱᱟᱞᱤᱧ ᱠᱟᱛᱷᱟᱭᱮᱱᱟ, ᱦᱳᱭ ᱛᱚᱵᱮ᱾ ᱟᱫᱚ ᱢᱮᱛᱟᱞᱤᱧ ᱠᱟᱱᱟ, ᱡᱩᱫᱤ ᱵᱚᱱ ᱠᱚᱨᱟᱣᱟ ᱜᱚᱢᱠᱮ ᱱᱟᱦᱟᱜ, ᱮᱱᱠᱷᱟᱱ ᱟᱹᱵᱤᱱ ᱜᱮ ᱛᱚᱵᱮ ᱠᱷᱟᱱ ᱱᱟᱦᱟᱜ ᱟᱵᱚᱣᱟᱜ ᱢᱟ ᱱᱟᱹᱴᱩᱣᱟᱹ ᱠᱚ ᱥᱤᱨ ᱜᱮ᱾ ᱟᱞᱚᱢ ᱪᱤᱱᱛᱟᱹᱧ ᱢᱮᱛᱟᱭ ᱠᱟᱱᱟ, ᱟᱯᱮ ᱢᱟ ᱢᱟᱱᱮ ᱡᱟᱣᱨᱟᱜ ᱛᱟᱵᱚᱱ ᱯᱮ, ᱡᱟᱦᱟᱸ ᱜᱮ ᱠᱷᱚᱨᱪᱚ, ᱡᱩᱫᱤ ᱥᱟᱺᱜᱤᱧ ᱨᱮ ᱦᱤᱡᱩᱜ ᱥᱮᱱᱚᱜ ᱯᱩᱭᱥᱟᱹ ᱵᱟᱠᱚ ᱠᱩᱲᱟᱹᱜ ᱠᱟᱱᱟ, ᱩᱱᱠᱩ ᱦᱚᱸᱞᱟᱝ ᱵᱷᱮᱡᱟ ᱠᱚᱣᱟ, ᱛᱟᱠᱤ ᱱᱚᱣᱟ ᱞᱟᱹᱜᱤᱫ ᱛᱮ ᱟᱯᱮ ᱢᱚᱱᱮ ᱠᱮᱴᱮᱡ ᱯᱮ, ᱢᱤᱰᱤᱭᱟ ᱥᱚᱝᱜᱚᱴᱷᱚᱱ ᱱᱤᱦᱟᱹᱛ ᱵᱚᱱ ᱵᱮᱨᱮᱫᱟ, ᱮᱴᱟᱜ ᱠᱚᱣᱟᱜ ᱥᱟᱝᱵᱟᱫᱤᱠ ᱥᱚᱝᱜᱚᱴᱷᱚᱱ ᱡᱟᱦᱟᱸ ᱞᱮᱠᱟ ᱢᱮᱱᱟᱜᱼᱟ᱾ ᱟᱨ ᱵᱟᱝᱠᱷᱟᱱ ᱫᱚ ᱟᱵᱚ ᱫᱚ ᱱᱚᱝᱠᱟ ᱠᱚ ᱫᱟᱞ ᱪᱷᱤᱛᱤ ᱵᱤᱛᱤ᱾ ᱟᱫᱚ ᱱᱩᱠᱤᱱ ᱛᱟᱭᱚᱢ ᱯᱟᱴᱷᱮ ᱠᱤᱱ ᱠᱮᱴᱮᱡ ᱠᱮᱜᱼᱟ, ᱪᱚᱞᱚ ᱛᱚᱵᱮ ᱠᱚᱨᱟᱣ ᱟᱵᱚᱱ᱾ ᱛᱟᱭᱚᱢ ᱵᱮᱱᱟᱨ ᱯᱷᱮᱱᱟᱨ ᱵᱮᱱᱟᱣ ᱮᱱᱟ, ᱡᱩᱢ ᱢᱤᱴᱤᱝ ᱦᱩᱭᱱᱟ, ᱯᱩᱨᱟᱹ ᱚᱞ ᱤᱱᱰᱤᱭᱟ ᱦᱚᱲ ᱥᱟᱞᱟᱜ, ᱟᱥᱟᱢ ᱨᱮᱱ ᱠᱚ ᱥᱟᱞᱟᱜ ᱜᱟᱯᱟᱞᱢᱟᱨᱟᱣ ᱦᱩᱭᱱᱟ, ᱱᱮᱯᱟᱞ ᱨᱮᱱ ᱠᱚ ᱥᱟᱞᱟᱜ, ᱵᱷᱩᱴᱟᱱ ᱨᱮᱱ ᱠᱚ ᱥᱟᱞᱟᱜ, ᱛᱟᱨᱯᱚᱨᱮ ᱟᱨᱦᱚᱸ ᱚᱠᱟ ᱠᱚᱨᱮ ᱥᱟᱞᱟᱜ ᱪᱚ ᱪᱮᱫ ᱠᱚᱛᱮ ᱪᱚ ᱠᱚ ᱨᱚᱲ ᱠᱟᱱᱟ, ᱩᱱᱠᱩ ᱥᱟᱞᱟᱜ ᱠᱚ ᱜᱟᱯᱟᱞᱢᱟᱨᱟᱣ ᱦᱩᱭᱱᱟ᱾ ᱛᱟᱨᱯᱚᱨᱮ ᱫᱚ ᱱᱚᱜᱼᱚᱭ ᱱᱟᱦᱟᱜ ᱵᱚᱱ ᱪᱟᱹᱞᱩ ᱠᱮᱜᱼᱟ, ᱟᱨ ᱛᱮᱦᱮᱧ ᱫᱚᱵᱚᱱ ᱫᱩᱲᱩᱵ ᱮᱱᱟ᱾ ᱟᱫᱚ ᱤᱧᱟᱹᱜ ᱡᱚᱥ ᱫᱚ ᱱᱚᱣᱟ ᱜᱮ ᱠᱟᱱᱟ, ᱤᱧ ᱫᱚ ᱵᱟᱹᱧ ᱢᱮᱱᱮᱜᱼᱟ, ᱱᱚᱰᱮᱧ ᱨᱚᱲ ᱮᱥᱮᱫ ᱠᱟᱜ ᱠᱟᱱᱟ, ᱱᱚᱝᱠᱟ ᱦᱩᱭᱩᱜᱼᱟ ᱛᱚ, ᱢᱟᱱᱮ ᱥᱩᱱᱫᱚᱨ ᱮᱢᱮᱞᱮ ᱮᱢᱯᱤᱜᱼᱟ, ᱚᱱᱟ ᱡᱮ ᱠᱚᱢᱤᱴᱤ ᱵᱟᱠᱷᱟᱱ ᱦᱚᱲ ᱜᱮ, ᱤᱧ ᱱᱚᱣᱟ ᱫᱚ ᱵᱟᱹᱧ ᱠᱷᱚᱡᱽ ᱠᱟᱱᱟ᱾ ᱤᱧ ᱫᱚ ᱱᱚᱣᱟᱧ ᱢᱮᱱᱮᱜᱼᱟ, ᱱᱚᱣᱟ ᱠᱚᱢᱤᱴᱤ ᱵᱚᱱ ᱵᱮᱨᱮᱫ ᱞᱮᱠᱷᱟᱱ ᱛᱮᱦᱮᱧ ᱤᱧᱤᱡ ᱜᱤᱫᱽᱨᱟᱹ ᱦᱚᱸ ᱦᱚᱭᱛᱳ ᱠᱷᱚᱵᱚᱨᱮ ᱵᱮᱱᱟᱣᱟ, ᱩᱱᱤ ᱦᱚᱸ ᱱᱚᱣᱟ ᱨᱮ ᱥᱟᱢᱵᱟᱣ ᱞᱮᱱᱠᱷᱟᱱᱮ ᱩᱱᱤ ᱦᱚᱸ ᱵᱟᱧᱪᱟᱣ ᱮ ᱛᱟᱦᱮᱱᱟᱭ, ᱟᱵᱚᱣᱟᱜ ᱥᱚᱝᱜᱚᱴᱷᱚᱱ ᱛᱮ ᱫᱟᱞ ᱫᱩᱜᱼᱟ᱾ ᱟᱨᱦᱚᱸ ᱚᱠᱚᱭ ᱠᱚᱪᱚᱝ ᱚᱠᱟ ᱞᱮᱠᱟ ᱪᱚᱝ ᱟᱹᱰᱤ ᱠᱤᱪᱷᱩ ᱞᱮᱠᱟ ᱛᱮᱵᱚᱱ ᱟᱵᱚᱣᱟᱜ ᱥᱚᱝᱜᱚᱴᱷᱚᱱ ᱨᱮ ᱢᱮᱥᱟ ᱠᱟᱛᱮ ᱡᱟᱦᱟᱱᱟᱜ ᱵᱚᱱ ᱪᱮᱠᱟ ᱫᱟᱲᱮᱭᱟᱜᱼᱟ, ᱟᱵᱚ ᱵᱚᱱ ᱵᱟᱧᱪᱟᱣᱟ, ᱟᱵᱚ ᱛᱮᱵᱚᱱ ᱫᱟᱞ ᱫᱩᱜᱼᱟ, ᱟᱵᱚ ᱛᱮᱵᱚᱱ ᱵᱟᱧᱪᱟᱣ ᱫᱩᱜᱼᱟ᱾ ᱮᱱᱠᱷᱟᱱ ᱤᱧ ᱚᱱᱟᱧ ᱩᱭᱦᱟᱹᱨ ᱠᱮᱜᱼᱟ, ᱪᱚᱞᱚ ᱟᱵᱚᱨᱮᱱ ᱵᱚᱭᱦᱟ ᱜᱮᱠᱚ ᱡᱚᱠᱷᱚᱱ ᱠᱚ ᱪᱷᱩᱴᱟᱹᱣ, ᱵᱟᱧᱪᱟᱣ ᱟᱠᱚ, ᱛᱚᱵᱮ ᱱᱚᱣᱟ ᱦᱚᱸ ᱱᱚᱰᱮ ᱡᱩᱫᱤ ᱤᱧ ᱠᱤᱪᱷᱩ ᱯᱟᱱᱛᱷᱤᱧ ᱫᱟᱱᱟ, ᱵᱟᱠᱷᱟᱱ ᱜᱚᱲᱚ ᱨᱤᱧ ᱮᱢᱟ, ᱠᱤᱱᱛᱩ ᱟᱹᱰᱤ ᱢᱟᱨᱟᱝ ᱱᱚᱣᱟ ᱠᱟᱹᱢᱤ ᱠᱟᱱᱟ᱾ ᱟᱹᱰᱤ ᱦᱚᱲ ᱠᱚ ᱵᱟᱧᱪᱟᱣ ᱠᱟᱱᱟ, ᱟᱹᱰᱤ ᱢᱟᱨᱟᱝ ᱥᱚᱝᱜᱚᱴᱷᱚᱱ ᱢᱤᱫᱴᱟᱝ ᱵᱮᱱᱟᱣ ᱠᱟᱱᱟ, ᱢᱤᱫᱴᱟᱝ ᱟᱹᱰᱤ ᱢᱟᱨᱟᱝ ᱡᱤᱱᱤᱥ ᱠᱟᱱᱟ᱾ ᱮᱱᱠᱷᱟᱱ ᱱᱩᱭ ᱢᱮᱛᱟᱭ ᱠᱟᱱᱟ, ᱪᱚᱞᱚ ᱟᱢ ᱛᱤᱱᱟᱹᱜ ᱠᱷᱚᱨᱪᱚ ᱠᱟᱱᱟ, ᱠᱷᱚᱨᱪᱚ ᱦᱚᱪᱚᱱ, ᱱᱚᱣᱟ ᱠᱟᱹᱢᱤ ᱵᱚᱱ ᱠᱚᱨᱟᱣ ᱟᱵᱚᱱ, ᱠᱚᱨᱟᱣ ᱟᱵᱚᱱ, ᱠᱚᱨᱟᱣ ᱟᱵᱚᱱ, ᱨᱮᱡᱤᱥᱴᱨᱮᱥᱚᱱ ᱫᱷᱟᱹᱵᱤᱡ ᱵᱚᱱ ᱠᱚᱨᱟᱣᱟ, ᱤᱱᱟᱹ ᱤᱱᱠᱟᱹ ᱨᱮᱡᱤᱥᱴᱨᱮᱥᱚᱱ ᱫᱷᱟᱹᱵᱤᱡ ᱵᱚᱱ ᱠᱚᱨᱟᱣᱟ᱾ ᱟᱫᱚ ᱢᱮᱱ ᱦᱳᱭ ᱛᱚᱵᱮ, ᱛᱚᱵᱮ ᱮᱱᱠᱷᱟᱱ ᱛᱚᱵᱮ ᱤᱧᱟᱹᱜ ᱱᱤᱭᱩᱡᱽ ᱪᱮᱱᱮᱞ ᱨᱮᱡᱤᱥᱴᱨᱮᱥᱚᱱ ᱢᱟᱲᱟᱝ ᱨᱮ ᱥᱚᱝᱜᱚᱴᱷᱚᱱ ᱵᱚᱱ ᱵᱮᱨᱮᱫᱟ, ᱛᱟᱨᱯᱚᱨᱮ ᱡᱟᱦᱟᱱᱟᱜ ᱦᱩᱭᱩᱜᱼᱟ᱾ ᱡᱩᱫᱤ ᱫᱤᱥᱚᱢ ᱦᱚᱲ ᱠᱚ ᱢᱮᱱᱟ ᱥᱚᱝᱜᱚᱴᱷᱚᱱ ᱵᱟᱵᱚᱱ ᱵᱮᱨᱮᱫᱟ, ᱮᱱᱠᱷᱟᱱ ᱤᱧ ᱵᱟᱧᱪᱟᱜᱼᱟ ᱤᱧ ᱞᱟᱹᱜᱤᱫ, ᱛᱚᱵᱮ ᱠᱷᱟᱱ ᱨᱮᱡᱤᱥᱴᱨᱮᱥᱚᱱ ᱤᱧ ᱠᱚᱨᱟᱣᱟ᱾ ᱟᱫᱚ ᱱᱩᱭ ᱨᱚᱢᱮᱥ ᱮ ᱩᱭᱦᱟᱹᱨ ᱠᱮᱫ ᱡᱮ ᱵᱟᱝ ᱜᱮ, ᱡᱚᱛᱚ ᱦᱚᱲ ᱜᱮᱵᱚᱱ ᱢᱟᱲᱟᱝ ᱵᱚᱱ ᱚᱣᱟᱨ ᱵᱷᱤᱲᱟᱹᱜᱼᱟ᱾ ᱡᱩᱫᱤ ᱡᱚᱛᱚ ᱦᱚᱲ ᱠᱚ ᱢᱮᱱᱠᱷᱟᱱ ᱚᱱᱟ ᱞᱮᱠᱟ ᱵᱚᱱ ᱠᱟᱹᱢᱤᱭᱟ, ᱮᱱᱠᱷᱟᱱ ᱛᱟᱦᱞᱮ ᱡᱚᱛᱚ ᱦᱚᱲ ᱜᱮ᱾ ᱛᱟᱯᱚᱨᱮ ᱫᱚ ᱡᱟᱦᱚ ᱵᱚᱱ ᱡᱟᱣᱨᱟᱭᱮᱱᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱤᱧ ᱦᱚᱸ ᱠᱩᱥᱤᱧ ᱵᱩᱡᱷᱟᱹᱣᱟ ᱡᱮ ᱵᱟᱝᱟ, ᱡᱟᱦᱟᱸ ᱛᱤᱱᱟᱹᱜ ᱢᱤᱫ ᱵᱟᱨ ᱴᱟᱠᱟ ᱠᱷᱚᱨᱪᱚ ᱜᱚᱫᱚᱜ ᱠᱟᱱ ᱨᱮᱦᱚᱸ, ᱚᱱᱟ ᱠᱟᱹᱢᱤ ᱨᱮ ᱞᱟᱜᱟᱜ ᱠᱟᱱᱟ ᱟᱨ ᱟᱵᱚᱣᱟᱜ ᱵᱟᱧᱪᱟᱣ ᱞᱟᱹᱜᱤᱫ ᱞᱟᱜᱟᱜ ᱠᱟᱱᱟ᱾ ᱟᱫᱚ ᱢᱟ, ᱱᱚᱣᱟ ᱜᱮᱵᱚᱱ ᱠᱮᱴᱮᱡ ᱩᱛᱟᱹᱨᱚᱜ ᱢᱟ, ᱟᱞᱚᱵᱚᱱ ᱞᱤᱪᱟᱹᱲᱚᱜ ᱢᱟ, ᱱᱚᱣᱟ ᱵᱚᱱ ᱵᱮᱨᱮᱫ ᱜᱮᱭᱟ ᱟᱨ ᱵᱚᱱ ᱠᱮᱴᱮᱡ ᱜᱮᱭᱟ᱾ ᱚᱱᱠᱟ ᱵᱚᱱ ᱠᱮᱴᱮᱡ ᱢᱟ ᱛᱟᱠᱤ ᱟᱵᱚ ᱴᱷᱮᱱ ᱦᱚᱲ ᱠᱚ ᱵᱷᱚᱨᱥᱟᱜ ᱢᱟ᱾ ᱡᱟᱦᱟᱸ ᱞᱮᱠᱟ ᱛᱮᱦᱮᱧ ᱟᱵᱚ ᱤᱭᱟᱹᱨᱮ, ᱱᱚᱣᱟ ᱱᱮᱯᱟᱞ ᱨᱮ ᱜᱚᱫᱤ ᱢᱤᱰᱤᱭᱟ ᱠᱚ ᱫᱟᱞᱮᱫ ᱠᱚᱣᱟ, ᱥᱚᱨᱱᱚ ᱫᱟᱞᱮᱫ ᱠᱚᱣᱟ, ᱠᱩᱴᱟᱹᱢᱮᱫ ᱠᱚᱣᱟ ᱠᱚ, ᱞᱟᱜᱟᱭᱮᱫ ᱠᱚᱣᱟ ᱠᱚ, ᱢᱟᱱᱮ ᱟᱵᱚ ᱧᱮᱞᱛᱮ ᱚᱱᱠᱟ ᱱᱩᱭ ᱥᱚᱨᱠᱟᱨᱮ ᱵᱚᱛᱚᱨᱚᱜ ᱢᱟ, ᱱᱩᱠᱩ ᱠᱚ ᱟᱹᱫᱤᱵᱟᱹᱥᱤ ᱨᱮ ᱱᱚᱣᱟ ᱤᱭᱟᱹ ᱦᱤᱞᱳᱜ ᱠᱚ ᱧᱩᱛᱩᱢ ᱟᱠᱟᱫ ᱛᱟᱵᱚᱱᱟ ᱟᱵᱚ ᱡᱩᱢ ᱢᱤᱴᱤᱝ ᱨᱮ, ᱱᱮᱥᱱᱟᱞ ᱟᱹᱫᱤᱵᱟᱹᱥᱤ ᱢᱤᱰᱤᱭᱟ ᱮᱥᱳᱥᱤᱭᱮᱥᱚᱱ᱾ ᱱᱩᱠᱩ ᱟᱹᱫᱤᱵᱟᱹᱥᱤ ᱢᱤᱰᱤᱭᱟ ᱮᱥᱳᱥᱤᱭᱮᱥᱚᱱ ᱠᱟᱱᱟ ᱠᱚ ᱢᱮᱱᱛᱮ᱾ ᱟᱵᱚ ᱢᱤᱫᱴᱟᱝ ᱥᱚᱝᱵᱤᱫᱷᱟᱱ ᱨᱮᱱᱟᱜ ᱨᱩᱞ ᱛᱮᱵᱚᱱ ᱛᱚᱞᱚᱜᱼᱟ, ᱚᱱᱟ ᱞᱟᱹᱜᱤᱫ ᱛᱮ ᱦᱟᱸᱜ ᱠᱚ ᱮᱢᱟ ᱵᱚᱱ ᱛᱟᱵᱚᱱᱟ, ᱚᱱᱟ ᱨᱩᱞ ᱛᱮᱵᱚᱱ ᱛᱚᱞᱚᱜᱼᱟ᱾ ᱟᱵᱚ ᱚᱱᱟ ᱢᱟᱫᱽᱫᱷᱚᱢ ᱛᱮ ᱢᱤᱫᱴᱟᱝ ᱯᱩᱞᱤᱥ ᱯᱟᱨᱥᱚᱱ ᱵᱚᱱ ᱟᱴᱟᱠ ᱫᱟᱲᱮᱭᱟᱭᱟ, ᱟᱨ ᱢᱤᱫ ᱦᱚᱲ ᱡᱟᱦᱟᱸᱭ ᱵᱚᱱ ᱟᱴᱟᱠ ᱫᱟᱲᱮᱭᱟᱭᱟ, ᱚᱱᱟ ᱫᱚᱵᱚᱱ ᱯᱟᱣᱟᱨ ᱛᱟᱦᱮᱱᱟ, ᱫᱟᱲᱮ ᱛᱟᱦᱮᱱᱟ᱾ ᱛᱚ ᱚᱱᱟ ᱞᱮᱠᱟᱱ ᱠᱟᱛᱷᱟ᱾ ᱛᱚ ᱟᱨ ᱢᱤᱫᱴᱟᱝ ᱠᱟᱛᱷᱟ, ᱱᱚᱣᱟ ᱡᱟᱦᱟᱸ ᱞᱮᱠᱟ ᱱᱩᱠᱤᱱ ᱜᱚᱢᱠᱮ ᱛᱟᱹᱠᱤᱱ ᱠᱤᱱ ᱢᱮᱱ ᱠᱮᱜᱼᱟ, ᱟᱥᱮᱠᱟ ᱴᱷᱮᱱ ᱠᱷᱚᱱᱟᱜ ᱮᱯᱞᱤᱠᱮᱥᱚᱱ, ᱟᱥᱮᱠᱟ ᱢᱟ ᱥᱤᱥᱴᱮᱢ ᱛᱟᱭ ᱚᱠᱟ ᱞᱮᱠᱟᱱᱟ, ᱚᱱᱟ ᱱᱚᱣᱟ ᱥᱟᱞᱟᱜ ᱛᱟᱞᱢᱮᱞᱟ ᱪᱮ ᱚᱱᱟ ᱢᱟ ᱤᱧ ᱵᱟᱹᱧ ᱵᱟᱲᱟᱭᱟ ᱩᱱᱟᱹᱜ ᱢᱟ ᱦᱟᱸᱜ, ᱱᱚᱣᱟ ᱥᱟᱞᱟᱜ ᱜᱟᱱᱚᱜᱼᱟ ᱪᱮ ᱵᱟᱝᱟ᱾ ᱱᱚᱣᱟ ᱫᱚ ᱯᱟᱴ ᱯᱟᱴ ᱜᱮᱭᱟ ᱛᱚ, ᱥᱳᱥᱤᱭᱟᱞ, ᱠᱟᱞᱪᱟᱨᱟᱞ, ᱚᱱᱠᱟ᱾ ᱱᱤᱛᱚᱜ ᱚᱱᱟ ᱨᱮᱭᱟᱜ ᱦᱚᱸ ᱫᱤᱠᱩ ᱥᱟᱞᱟᱜ ᱡᱚᱲᱟᱣ ᱪᱟᱹᱞᱩ ᱟᱠᱟᱱᱟ, ᱪᱮᱫ, ᱱᱮᱥᱱᱟᱞ, ᱢᱟᱱᱮ ᱪᱮᱫ, ᱥᱮᱱᱴᱨᱟᱞ ᱜᱚᱵᱷᱚᱨᱱᱢᱮᱱᱴ ᱥᱟᱞᱟᱜ᱾ ᱱᱚᱜᱼᱚᱭ ᱱᱟᱦᱟᱜ 3 ᱫᱤᱱ ᱪᱮ 4 ᱫᱤᱱ ᱜᱟᱱ ᱦᱩᱭᱩᱜ ᱠᱟᱱᱟ᱾ ᱚᱠᱟᱨᱮ? ᱚᱠᱟᱨᱮ? ᱢᱟᱦᱫᱮᱨ ᱦᱤᱞᱳᱜ᱾ ᱢᱟᱦᱫᱮᱨ᱾ ᱢᱟᱦᱫᱮᱨ ᱦᱤᱞᱳᱜ ᱠᱷᱚᱱ ᱱᱟᱦᱟᱜ ᱠᱟᱞᱪᱟᱨᱟᱞ ᱮᱯᱞᱤᱠᱮᱥᱚᱱ ᱦᱮᱡ ᱮᱱᱟ, ᱡᱮ ᱡᱟᱦᱟᱸ ᱞᱮᱠᱟ ᱱᱩᱠᱩ ᱱᱟᱦᱟᱜ ᱪᱮᱫ ᱠᱚ ᱢᱮᱛᱟ ᱠᱚᱣᱟ? ᱠᱚᱲᱟᱠᱟᱨ ᱵᱷᱚᱛᱛᱟ᱾ ᱠᱚᱲᱟᱠᱟᱨ ᱵᱷᱚᱛᱛᱟ ᱡᱟᱦᱟᱸ ᱞᱮᱠᱟ ᱫᱤᱠᱩ ᱜᱚᱵᱷᱚᱨᱱᱢᱮᱱᱴ ᱞᱟᱭᱤᱱ ᱨᱮ ᱮᱢᱟᱣ ᱠᱟᱱᱟᱭ, ᱱᱤᱛᱚᱜ ᱟᱵᱚ ᱱᱚᱰᱮ ᱠᱷᱚᱱ ᱦᱚᱸᱭ ᱪᱩᱡᱽ ᱠᱚᱣᱟ, ᱱᱚᱰᱮ ᱠᱷᱚᱱ ᱥᱟᱨᱴᱤᱯᱷᱤᱠᱮᱴ ᱮ ᱮᱢᱟ ᱠᱚᱣᱟ, ᱚᱠᱚᱭ ᱵᱮᱥᱮ ᱞᱟᱜᱽᱬᱮ, ᱵᱟᱦᱟ, ᱰᱟᱱᱴᱟ ᱮᱱᱮᱡ ᱪᱮ ᱨᱩ ᱮᱱᱮᱡ ᱥᱮᱨᱮᱧ ᱠᱚ ᱵᱟᱲᱟᱭᱟ, ᱱᱚᱰᱮ ᱠᱷᱚᱱ ᱦᱚᱸ ᱫᱚ ᱜᱟᱱᱚᱜᱼᱟ᱾ ᱱᱤᱛᱚᱜ ᱫᱚ ᱜᱟᱱᱚᱜᱼᱟ, ᱛᱟᱭᱚᱢ ᱢᱟ ᱱᱤᱛᱚᱜ ᱫᱚ ᱜᱟᱱᱚᱜᱼᱟ᱾ ᱛᱚ ᱱᱚᱝᱠᱟ ᱜᱮ ᱠᱟᱹᱢᱤ ᱪᱟᱹᱞᱩ ᱟᱠᱟᱱᱟ, ᱠᱟᱹᱢᱤ ᱢᱟ ᱪᱟᱹᱞᱩ ᱠᱟᱱ ᱜᱮᱭᱟ᱾ ᱟᱹᱰᱤ ᱠᱤᱪᱷᱩ ᱟᱹᱰᱤ ᱞᱮᱠᱟᱱ ᱦᱚᱲ ᱠᱚ ᱢᱮᱱᱟ, ᱩᱱᱠᱩ ᱢᱮᱢᱮᱱ ᱜᱮ ᱵᱟᱲᱟᱭᱟ, ᱪᱮᱫᱟᱜ ᱡᱟᱦᱟᱸᱭ ᱧᱮᱞ ᱧᱟᱢ ᱤᱱᱟᱹ ᱜᱮ ᱧᱮᱞ ᱧᱟᱢᱟ᱾ ᱟᱨ ᱵᱟᱠᱷᱟᱡ ᱫᱚ ᱱᱚᱰᱮ ᱟᱥᱮᱠᱟ ᱱᱩᱠᱤᱱ ᱜᱚᱢᱠᱮ ᱠᱤᱱ ᱞᱟᱹᱭ ᱠᱮᱫ ᱞᱮᱠᱟ, ᱟᱥᱮᱠᱟ ᱫᱚ ᱱᱚᱰᱮ ᱟᱹᱰᱤ ᱰᱤᱢᱰ ᱯᱟᱣᱟᱨ ᱠᱟᱱᱟ, ᱯᱟᱣᱟᱨ ᱛᱟᱭ ᱵᱟᱭ ᱧᱮᱞ ᱧᱟᱢᱚᱜᱼᱟ᱾ ᱡᱟᱦᱟᱸ ᱜᱮ ᱯᱨᱚᱯᱷᱮᱥᱚᱨ ᱠᱟᱱᱟ ᱠᱚ, ᱵᱟᱠᱷᱟᱱ ᱠᱚ ᱪᱮᱫ ᱞᱮᱠᱪᱟᱨᱟᱨ ᱠᱟᱱᱟ, ᱮᱢᱟᱱᱚᱜ ᱠᱟᱱᱟ ᱠᱚ, ᱢᱟᱱᱮ ᱫᱤᱠᱩ ᱥᱠᱩᱞ ᱨᱮ, ᱫᱤᱠᱩ ᱠᱚᱞᱮᱡᱽ ᱠᱚᱨᱮ, ᱟᱠᱚᱣᱟᱜ ᱥᱟᱨᱴᱤᱯᱷᱤᱠᱮᱴ ᱫᱚ ᱪᱟᱹᱠᱨᱤ ᱠᱟᱱᱟ, ᱢᱮᱱᱠᱷᱟᱱ ᱱᱚᱰᱮ ᱛᱚᱞᱟᱥ ᱠᱚ ᱦᱤᱡᱩᱜ ᱠᱟᱱᱟ, ᱥᱚᱨᱠᱟᱨ ᱱᱚᱰᱮ ᱛᱚᱞᱟᱥ ᱦᱤᱡᱩᱜ ᱠᱟᱱᱟ, ᱱᱩᱭ ᱦᱚᱲᱟᱜ ᱨᱤᱯᱳᱨᱴ ᱚᱠᱟ ᱞᱮᱠᱟᱱᱟ ᱟᱯᱮᱭᱟᱜ ᱥᱳᱥᱟᱞ ᱪᱮᱛᱟᱱ ᱨᱮ᱾ ᱥᱟᱦᱤᱛᱛᱚ ᱮᱠᱟᱰᱮᱢᱤ ᱠᱚᱱᱵᱷᱮᱱᱚᱨ ᱢᱟᱲᱟᱝ ᱢᱚᱫᱚᱱ ᱢᱳᱦᱚᱱ ᱥᱟᱨᱮ ᱛᱟᱦᱮᱸ ᱠᱟᱱᱟ᱾ ᱩᱱᱤ ᱱᱚᱰᱮ ᱟᱥᱮᱠᱟ ᱥᱤᱜᱽᱱᱮᱪᱟᱨ ᱵᱟᱭ ᱛᱟᱦᱮᱸ ᱞᱮᱱ ᱠᱷᱟᱹᱛᱤᱨ ᱩᱱᱤ ᱵᱟᱠᱚ ᱠᱚᱨᱟᱣ ᱮ ᱠᱟᱱ ᱛᱟᱦᱮᱸᱱᱟ᱾ ᱟᱥᱮᱠᱟ ᱥᱚᱢᱚᱨᱛᱷᱚᱱ ᱠᱮᱫᱮᱭᱟᱭ, ᱛᱚᱵ ᱡᱟᱜᱮ ᱠᱚᱱᱵᱷᱮᱱᱚᱨ ᱮᱱᱟᱭ᱾ ᱱᱤᱭᱟᱹ ᱫᱷᱟᱣ ᱟᱨ ᱢᱤᱫᱴᱟᱝ ᱠᱚᱱᱵᱷᱮᱱᱚᱨ ᱢᱮᱱᱟᱭᱟ ᱥᱟᱦᱤᱛᱛᱚ ᱮᱠᱟᱰᱮᱢᱤ ᱨᱮ, ᱩᱱᱤ ᱦᱚᱸ ᱟᱥᱮᱠᱟ ᱥᱤᱜᱽᱱᱮᱪᱟᱨ ᱮ ᱠᱚᱨᱟᱣ ᱮᱢᱟᱫ ᱫᱮᱭᱟᱭ, ᱛᱚᱵᱮ ᱮᱱᱟᱝ ᱠᱚᱱᱵᱷᱮᱱᱚᱨ ᱮᱱᱟᱭ᱾ ᱛᱚ ᱛᱟᱭᱚᱢ ᱨᱮ ᱵᱟᱠᱚ ᱴᱷᱤᱠᱟᱹᱭᱮᱫᱼᱟ, ᱩᱱᱠᱩ ᱠᱚᱜᱮ ᱟᱨᱦᱚᱸ ᱱᱚᱣᱟ ᱡᱟᱦᱟᱸ ᱚᱲᱟᱜ ᱠᱚ ᱵᱮᱱᱟᱣ ᱠᱟᱱᱟ, ᱩᱱᱠᱩ ᱞᱚ ᱠᱚ ᱡᱚᱦᱟᱨᱟ, ᱠᱮᱥ ᱟᱠᱟᱱᱟ᱾ ᱛᱚ ᱚᱱᱟ ᱫᱚ ᱛᱟᱭᱚᱢ ᱠᱟᱛᱷᱟ ᱠᱟᱱᱟ, ᱡᱟᱦᱟᱸᱭ ᱜᱮ᱾ ᱛᱚ ᱱᱚᱣᱟ ᱨᱮᱱᱟᱜ ᱠᱟᱛᱷᱟ ᱫᱚ ᱟᱥᱮᱠᱟ ᱢᱟᱱᱮ ᱧᱮᱞᱮ ᱧᱮᱞᱮ ᱯᱟᱣᱟᱨ ᱢᱮᱱᱟᱜᱼᱟ᱾ ᱛᱚ ᱱᱚᱣᱟ ᱞᱮᱠᱟᱱᱟᱜ ᱮᱯᱞᱤᱠᱮᱥᱚᱱ ᱮᱢ ᱫᱟᱲᱮᱭᱟᱵᱚᱱᱟ ᱪᱮ ᱵᱟᱝ, ᱚᱱᱟ ᱤᱧ ᱦᱟᱸᱜ ᱵᱟᱹᱧ ᱨᱚᱲ ᱫᱟᱲᱮᱭᱟᱜ ᱠᱟᱱᱟ᱾ ᱚᱱᱟ ᱪᱤᱠᱟᱹ ᱤᱧ ᱫᱩᱧ ᱢᱮᱱᱟ, ᱪᱮᱥᱴᱟ ᱫᱟᱲᱮᱭᱟᱜ ᱠᱷᱟᱱ ᱵᱚᱱ, ᱱᱟᱹᱠᱤᱱ ᱵᱟᱹᱵᱩ ᱛᱟᱹᱠᱤᱱ ᱠᱤᱱ ᱞᱟᱹᱭ ᱠᱮᱫ ᱞᱮᱠᱟ, ᱥᱮᱱᱴᱨᱟᱞ ᱠᱷᱚᱱ ᱵᱚᱱ ᱟᱹᱜᱩᱭᱟ, ᱟᱵᱚ ᱜᱮᱵᱚᱱ ᱪᱮᱥᱴᱟ ᱵᱤᱰᱟᱹᱣᱟ, ᱵᱟᱥ᱾ ᱟᱨ ᱱᱚᱣᱟ ᱪᱮᱥᱴᱟ ᱨᱮ ᱧᱩ ᱯᱟᱹᱣᱨᱟᱹ ᱞᱟᱹᱜᱤᱫ ᱠᱷᱚᱨᱪᱚ ᱫᱚ ᱵᱟᱝᱟ, ᱠᱤᱱᱛᱩ ᱱᱚᱣᱟ ᱪᱮᱛᱟᱱ ᱨᱮ ᱚᱱᱟ ᱠᱟᱹᱢᱤ ᱞᱟᱹᱜᱤᱫ ᱠᱷᱚᱨᱪᱚ ᱫᱚ ᱵᱞᱟᱭᱤᱱᱰᱞᱤ ᱜᱚᱲᱚ ᱫᱚ ᱢᱮᱱᱟᱜᱼᱟ᱾ ᱟᱱᱛᱚᱨᱤᱠᱚᱛᱟ ᱥᱟᱶᱛᱮ ᱞᱤᱧ ᱢᱮᱱᱟ, ᱟᱹᱞᱤᱧ ᱜᱚᱲᱚ ᱢᱮᱱᱟᱜᱼᱟ᱾ ᱟᱵᱚ ᱞᱟᱹᱜᱤᱫ ᱠᱷᱚᱨᱪᱚ ᱠᱟᱱᱟ, ᱡᱟᱹᱛᱤ ᱞᱟᱹᱜᱤᱫ, ᱟᱵᱚᱨᱮᱱ ᱦᱚᱲ ᱠᱚ ᱞᱟᱹᱜᱤᱫ᱾ ᱡᱚᱦᱟᱨ᱾ ᱟᱹᱞᱤᱧᱟᱜ ᱢᱮᱱ ᱫᱚ ᱱᱚᱣᱟ ᱠᱟᱱ ᱛᱟᱦᱮᱸᱱᱟ, ᱟᱥᱮᱠᱟ ᱱᱩᱭ ᱫᱚ ᱮᱯᱞᱤᱠᱮᱥᱚᱱ ᱫᱚ ᱵᱟᱭ ᱮᱢᱟᱭᱟ᱾ ᱟᱥᱮᱠᱟ ᱡᱟᱦᱟᱸ ᱞᱮᱠᱟ ᱱᱟᱦᱟᱜ ᱟᱡᱟᱜ ᱵᱨᱟᱧᱪ ᱮ ᱤᱫᱤᱭᱟᱫ ᱠᱚᱣᱟ, ᱚᱱᱟ ᱞᱮᱠᱟ ᱜᱮ ᱱᱟᱦᱟᱜ ᱱᱩᱭ ᱡᱟᱦᱟᱸ ᱥᱚᱝᱜᱚᱴᱷᱚᱱᱮ ᱵᱮᱱᱟᱣᱟ, ᱚᱱᱠᱟ ᱢᱟᱨᱟᱝ ᱦᱚᱸ ᱢᱮᱱᱟᱜᱼᱟ᱾ ᱚᱱᱠᱟ ᱢᱟᱨᱟᱝ ᱦᱚᱸ ᱵᱮᱱᱟᱣ ᱠᱟᱛᱮ ᱱᱩᱭ ᱮᱯᱞᱤᱠᱮᱥᱚᱱ ᱮᱢᱟ᱾ ᱴᱷᱤᱠ ᱜᱮᱭᱟ᱾ ᱟᱨ